ᱜᱮ ᱢᱚᱱᱮ ᱜᱮ ᱵᱟᱭ ᱵᱷᱟᱜᱟᱜ ᱠᱟᱱᱟ ᱱᱚᱰᱮ ᱦᱮᱡ ᱠᱟᱛᱮ᱾ ᱫᱟᱜ ᱠᱚᱨᱮ ᱫᱚᱧ ᱵᱚᱛᱚᱨ ᱵᱟᱲᱟᱜ ᱜᱮᱭᱟ, ᱟᱨ ᱱᱚᱛᱮ ᱰᱷᱟᱹᱣ᱾ ᱥᱟᱹᱜᱩᱱ ᱛᱟᱨᱟᱥᱤᱧ ᱥᱟᱱᱟᱢ ᱠᱚᱜᱮ᱾ ᱟᱨ ᱪᱮᱫ ᱞᱮᱠᱟ ᱢᱮᱱᱟᱜ ᱯᱮᱭᱟ ᱥᱟᱱᱟᱢ ᱠᱚ? ᱟᱹᱞᱤᱧ ᱢᱟ ᱟᱹᱰᱤ ᱡᱷᱟᱠᱟᱥ ᱜᱮ᱾ ᱛᱚ, ᱧᱮᱞᱮᱫ ᱯᱮ ᱥᱮ, ᱤᱧᱟᱹᱜ ᱠᱚᱥᱴᱤᱭᱩᱢ ᱛᱮ ᱧᱮᱞ ᱯᱮ, ᱡᱟᱦᱟᱸ ᱰᱨᱮᱥ ᱡᱟᱦᱟᱸ ᱢᱮᱱᱟᱜᱼᱟ ᱥᱮ, ᱯᱩᱨᱟᱹ ᱮᱠᱫᱚᱢ ᱟᱵᱚᱣᱟᱜ ᱠᱟᱱᱟ᱾ ᱱᱚᱣᱟ ᱡᱟᱦᱟᱸ ᱰᱨᱮᱥ ᱠᱟᱱᱟ, ᱱᱚᱣᱟ ᱫᱚ ᱟᱵᱚᱣᱟᱜ ᱠᱟᱱᱟ, ᱟᱨ ᱟᱵᱚᱣᱟᱜ ᱜᱮ ᱛᱮᱦᱮᱧ ᱫᱚ ᱠᱚᱱᱱᱟᱠᱩᱢᱟᱨᱤ ᱨᱮ ᱡᱷᱟᱞᱠᱟᱣ ᱧᱚᱜ ᱦᱩᱭᱩᱜᱼᱟ ᱠᱟᱹᱡ, ᱠᱟᱹᱡ ᱡᱷᱟᱞᱠᱟᱣ ᱧᱚᱜ ᱦᱩᱭᱩᱜᱼᱟ ᱟᱵᱚᱣᱟᱜ ᱰᱨᱮᱥ ᱜᱮ, ᱵᱟᱠᱷᱟᱱ ᱵᱷᱟᱹᱜᱤ ᱴᱷᱤᱠ ᱵᱟᱭ ᱟᱸᱡᱚᱢᱚᱜᱼᱟ᱾ ᱟᱨ ᱱᱚᱛᱮ ᱨᱮ ᱱᱩᱭ ᱦᱚᱸ ᱮᱠᱫᱚᱢᱮ ᱡᱷᱟᱞᱠᱟᱜ ᱠᱟᱱᱟ ᱟᱵᱚᱣᱟᱜ ᱰᱨᱮᱥ ᱛᱮᱜᱮ᱾ ᱱᱟᱛᱮ, ᱱᱟᱛᱮ, ᱱᱟᱛᱮ ᱢᱤᱫ ᱜᱷᱟᱹᱲᱤᱡ ᱢᱮᱱᱟᱭ᱾ ᱣᱟᱣ, ᱱᱚᱣᱟ ᱫᱚ ᱡᱚᱛᱚ ᱟᱵᱚᱣᱟᱜ ᱰᱨᱮᱥ ᱠᱟᱱᱟ᱾ ᱪᱮᱫ ᱞᱮᱠᱟ ᱵᱩᱡᱷᱟᱹᱜ ᱠᱟᱱᱟ ᱛᱚᱵᱮ ᱥᱮ? ᱡᱟᱦᱟᱸ ᱞᱮᱠᱟ ᱦᱟᱱᱟ ᱵᱷᱤᱰᱤᱭᱳ ᱨᱮᱯᱮ ᱧᱮᱞ ᱠᱮᱫ, ᱟᱹᱞᱤᱧ ᱠᱚᱱᱱᱟᱠᱩᱢᱟᱨᱤ ᱞᱤᱧ ᱥᱮᱴᱮᱨ ᱟᱠᱟᱱᱟ ᱟᱨ ᱦᱳᱴᱮᱞ ᱦᱚᱸᱞᱤᱧ ᱵᱩᱠ ᱠᱟᱜ ᱛᱮ ᱨᱩᱢ ᱠᱚᱞᱤᱧ ᱧᱟᱢ ᱠᱮᱜᱼᱟ᱾ ᱟᱨ ᱢᱤᱫᱴᱟᱝ ᱵᱟᱹᱲᱤᱡ ᱠᱟᱛᱷᱟ ᱫᱚ ᱱᱚᱣᱟ ᱠᱟᱱᱟ ᱥᱮ, ᱟᱹᱞᱤᱧ ᱪᱟᱨᱡᱟᱨ ᱟᱹᱜᱩ ᱞᱤᱧ ᱦᱤᱲᱤᱧ ᱟᱠᱟᱫᱼᱟ᱾ ᱠᱷᱟᱹᱞᱤ ᱯᱟᱣᱟᱨ ᱵᱮᱝᱠ ᱞᱤᱧ ᱟᱹᱜᱩ ᱟᱠᱟᱫᱼᱟ, ᱚᱱᱟᱨᱮ ᱵᱷᱟᱹᱜᱤ ᱯᱷᱩᱞ ᱪᱟᱨᱡᱽ ᱢᱮᱱᱟᱜᱼᱟ᱾ ᱟᱨ ᱡᱟᱦᱟᱸ ᱰᱷᱟᱢᱯᱩ ᱛᱟᱦᱮᱱᱟ ᱥᱮ, ᱚᱱᱟᱴᱟᱜ ᱜᱮ ᱵᱟᱹᱞᱤᱧ ᱟᱹᱜᱩ ᱞᱮᱜᱼᱟ, ᱮᱰᱟᱯᱴᱟᱨ ᱟᱹᱜᱩ ᱞᱤᱧ ᱦᱤᱲᱤᱧ ᱟᱠᱟᱫᱼᱟ᱾ ᱛᱚ ᱡᱟᱦᱟᱸ ᱛᱤᱱᱟᱹᱜ ᱪᱟᱨᱡᱽ ᱵᱟᱧᱪᱟᱣ ᱫᱟᱲᱮᱭᱟᱜᱼᱟ, ᱩᱱᱟᱹᱜ ᱵᱟᱧᱪᱟᱣ ᱨᱮᱭᱟᱜ ᱪᱮᱥᱴᱟ ᱦᱩᱭᱩᱜ ᱠᱟᱱᱟ᱾ ᱠᱷᱟᱹᱞᱤ ᱞᱤᱧ ᱢᱚᱱᱮᱭᱮᱫᱟ ᱠᱷᱟᱹᱞᱤ ᱵᱷᱤᱰᱤᱭᱳ ᱜᱮᱞᱤᱧ ᱥᱩᱴᱟ, ᱟᱨ ᱧᱮᱞ ᱜᱮ ᱪᱟᱨᱡᱽ ᱵᱷᱟᱹᱜᱤ ᱠᱟᱛᱷᱟ ᱠᱟᱱᱟ᱾ ᱚᱱᱟ ᱯᱷᱳᱱ ᱪᱤᱠᱟᱹᱜ ᱠᱟᱱᱟ ᱡᱮ ᱵᱚᱦᱚᱜ ᱠᱷᱟᱨᱟᱯᱚᱜ ᱠᱟᱱ ᱛᱤᱧᱟᱹ ᱵᱟᱨ ᱵᱟᱨ ᱦᱮᱝ, ᱵᱷᱟᱹᱜᱤ ᱪᱮᱦᱨᱟ ᱥᱩᱴ ᱦᱚᱸ ᱵᱟᱭ ᱜᱟᱱᱚᱜ ᱠᱟᱱᱟ᱾ ᱮᱠ ᱛᱚ ᱥᱟᱞᱟ ᱩᱱᱟᱹᱜ ᱡᱷᱟᱹᱞ ᱠᱷᱚᱱ ᱦᱮᱡ ᱦᱩᱭ ᱠᱟᱱᱟ ᱚᱱᱟ ᱵᱷᱤᱰᱤᱭᱳ ᱠᱷᱟᱹᱛᱤᱨ ᱜᱮ, ᱟᱯᱮ ᱠᱚ ᱫᱮᱠᱷᱟᱣ ᱠᱷᱟᱹᱛᱤᱨ ᱜᱮ, ᱟᱨ ᱱᱚᱣᱟ ᱯᱷᱳᱱ ᱦᱚᱸ ᱦᱮᱝ ᱮᱜᱼᱟ᱾ ᱪᱚ, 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 ᱪᱚ᱾ ᱨᱮᱰᱤ ᱦᱩᱭᱱᱟᱢ ᱥᱮ? ᱯᱷᱟᱭᱱᱟᱞ ᱞᱩᱠ ᱦᱩᱭᱮᱱ ᱛᱟᱢᱟ ᱥᱮ? ᱭᱟ, ᱵᱟᱛᱷᱨᱩᱢ ᱫᱚ ᱵᱚᱱᱫᱚᱭ ᱢᱮᱭᱟ᱾ ᱵᱚᱱᱫᱚ ᱠᱟᱜᱼᱟ ᱵᱚᱱ ᱱᱚᱣᱟ ᱫᱚ᱾ ᱱᱚᱣᱟ ᱵᱷᱚᱨᱥᱟ ᱜᱮ ᱢᱮᱱᱟᱜᱼᱟ, ᱱᱚᱣᱟ ᱪᱟᱵᱟ ᱞᱮᱱᱠᱷᱟᱱ ᱵᱷᱤᱰᱤᱭᱳ ᱦᱚᱸ ᱪᱟᱵᱟᱜᱼᱟ᱾ ᱟᱨ ᱪᱟᱵᱤ ᱱᱚᱣᱟ ᱠᱟᱱᱟ, ᱜᱚᱝᱜᱟ ᱞᱚᱡᱽ, ᱢᱮᱱ ᱨᱳᱰ, ᱠᱚᱱᱱᱟᱠᱩᱢᱟᱨᱤ 409᱾ ᱚᱠᱚᱭ ᱠᱩᱢᱵᱽᱲᱩᱭᱟ ᱱᱚᱰᱮ ᱫᱚᱭᱟ? ᱠᱩᱢᱵᱽᱲᱩ ᱠᱷᱟᱹᱛᱤᱨ ᱛᱮ ᱦᱟᱱᱮ ᱪᱮᱫ ᱞᱮᱠᱟᱭ ᱫᱚᱦᱚ ᱟᱠᱟᱫ, ᱧᱮᱞᱮ ᱯᱮ᱾ ᱛᱮᱨᱮ᱾ ᱟᱸᱡᱚᱢ, ᱟᱸᱡᱚᱢ, ᱟᱸᱡᱚᱢ᱾ ᱩᱱᱤᱭᱟ᱾ ᱱᱚᱣᱟ ᱠᱚᱨᱮ ᱵᱟᱹᱱᱩᱜ ᱠᱚᱣᱟ ᱥᱮ? ᱚᱠᱚᱭ ᱦᱚᱸ ᱵᱟᱹᱱᱩᱜ ᱠᱚᱣᱟ, ᱠᱷᱟᱹᱞᱤ ᱟᱹᱞᱤᱧ ᱮᱠᱞᱟ ᱜᱮ᱾ ᱟᱨ ᱱᱚᱰᱮ ᱠᱷᱚᱱ ᱵᱷᱤᱭᱩ ᱟᱹᱰᱤ ᱪᱮᱦᱨᱟ ᱧᱮᱞᱚᱜ ᱠᱟᱱᱟ᱾ ᱞᱮᱠᱤᱱ ᱚᱱᱟ ᱦᱳᱴᱮᱞ ᱠᱷᱚᱱ ᱫᱚ ᱟᱹᱰᱤ ᱪᱮᱦᱨᱟ ᱧᱮᱞᱚᱜ ᱠᱟᱱᱟ᱾ ᱚᱠᱟᱴᱟᱜ? ᱱᱚᱜᱼᱚ ᱱᱟ ᱥᱮ? ᱵᱤᱥᱱᱩ ᱨᱟᱢᱟᱱ᱾ ᱱᱚᱰᱮ ᱠᱷᱚᱱ ᱦᱚᱸ ᱢᱚᱡᱽ ᱜᱮ ᱧᱮᱞᱚᱜ ᱠᱟᱱᱟ, ᱧᱮᱞ ᱯᱮ᱾ ᱟᱹᱰᱤ ᱜᱮ ᱡᱟᱹᱥᱛᱤ ᱫᱤᱱ ᱯᱚᱨᱮ, ᱩᱱᱟᱹᱜ ᱫᱚᱠᱟᱱ ᱠᱚᱫᱚ ᱵᱮᱥᱤ ᱵᱟᱭ ᱞᱟᱜᱟᱣ ᱠᱟᱱᱟ᱾ ᱱᱚᱣᱟ ᱡᱟᱦᱟᱸ ᱯᱮ ᱧᱮᱞ ᱠᱟᱱ, ᱱᱚᱣᱟ ᱫᱚ ᱢᱟᱦᱟᱛᱢᱟ ᱜᱟᱱᱫᱷᱤᱭᱟᱜ ᱢᱚᱱᱰᱚᱯᱚᱢ ᱠᱟᱱᱟ, ᱡᱟᱦᱟᱸ ᱨᱮᱠᱚ ᱵᱚᱸᱜᱟ ᱵᱟᱲᱟᱭᱟ᱾ ᱟᱹᱰᱤᱜᱟᱱ ᱦᱚᱲ ᱠᱚ ᱫᱮᱡ ᱟᱠᱟᱱᱟ᱾ ᱟᱹᱞᱤᱧ ᱫᱚ ᱵᱟᱹᱞᱤᱧ ᱢᱚᱱᱮᱭᱮᱫᱟ ᱪᱤᱠᱟᱹᱛᱮ ᱚᱸᱰᱮ ᱪᱚᱯᱯᱚᱞ ᱠᱚ ᱛᱩᱫ ᱠᱟᱛᱮ ᱪᱟᱞᱟᱣ ᱦᱩᱭᱩᱜᱼᱟ ᱥᱮ᱾ ᱟᱨ ᱟᱹᱰᱤ ᱡᱟᱹᱥᱛᱤ ᱜᱮ ᱦᱚᱭ ᱫᱟᱭ᱾ ᱠᱟᱹᱡ ᱵᱷᱤᱲ ᱫᱷᱟᱨᱟ ᱜᱮᱭᱟ ᱱᱚᱰᱮ ᱦᱚᱸ, ᱠᱚᱱᱱᱟᱠᱩᱢᱟᱨᱤ᱾ ᱚᱱᱛᱮ ᱵᱚᱱ ᱪᱟᱞᱟᱜᱼᱟ, ᱦᱟᱱᱛᱮ ᱨᱮ ᱵᱤᱪ ᱠᱚ ᱢᱮᱱᱟᱜᱼᱟ, ᱵᱤᱵᱮᱠᱟᱱᱚᱱᱫᱚ ᱨᱚᱠ ᱢᱮᱱᱟᱭᱟ᱾ ᱟᱹᱞᱤᱧ ᱵᱟᱱᱟ ᱦᱚᱲ ᱜᱮ ᱢᱮᱱᱟᱜ ᱞᱤᱧᱟ᱾ ᱟᱹᱰᱤ ᱵᱷᱟᱹᱜᱤ ᱵᱩᱡᱷᱟᱹᱜ ᱠᱟᱱᱟ᱾ ᱱᱚᱰᱮᱱᱟᱜ ᱡᱟᱭᱜᱟ ᱱᱩᱱᱟᱹᱜ ᱠᱷᱟᱥ ᱟᱨ ᱟᱞᱚ ᱯᱮ ᱞᱟᱹᱭᱟ, ᱢᱚᱛᱞᱚᱵ ᱠᱤ ᱟᱹᱞᱤᱧ ᱧᱮᱞ ᱧᱮᱞ ᱛᱮ ᱢᱚᱱᱮ ᱠᱚᱴᱟᱣ ᱠᱟᱱ ᱛᱟᱹᱞᱤᱧᱟ᱾ ᱱᱩᱭ ᱢᱟ ᱞᱟᱹᱭᱟ ᱵᱷᱤᱰᱤᱭᱳ ᱦᱚᱸᱧ ᱦᱤᱲᱤᱧ ᱮᱫᱟ ᱵᱮᱱᱟᱣ, ᱟᱨ ᱠᱷᱟᱥ ᱜᱮᱭᱟ᱾ ᱪᱚᱞᱚ ᱵᱚᱱ ᱧᱮᱞ ᱞᱮᱜᱮ ᱦᱟᱱᱛᱮ ᱨᱮ᱾ ᱧᱮᱞᱮᱫ ᱜᱮᱭᱟ ᱯᱮ ᱥᱮ, ᱢᱚᱛᱞᱚᱵ ᱡᱤᱣᱤ ᱠᱚ ᱚᱴᱟᱝ ᱩᱛᱟᱹᱨᱚᱜ ᱛᱟᱯᱮᱭᱟ ᱡᱩᱫᱤ ᱱᱚᱰᱮ ᱯᱮ ᱦᱮᱡ ᱠᱟᱛᱮ ᱡᱩᱫᱤ ᱡᱟᱭᱜᱟ ᱯᱮ ᱧᱮᱞ ᱠᱷᱟᱱ᱾ ᱥᱟᱹᱨᱤ ᱠᱟᱛᱷᱟᱧ ᱞᱟᱹᱭᱫᱟ᱾ ᱡᱚᱛᱚ ᱠᱚ ᱞᱚᱦᱚᱫ ᱪᱟᱵᱟᱭᱮᱱᱟ, ᱡᱚᱛᱚ ᱠᱚ ᱞᱚᱦᱚᱫ ᱪᱟᱵᱟᱭᱮᱱᱟ, ᱡᱟᱦᱟᱸ ᱛᱤᱱᱟᱹᱜ ᱠᱚ ᱯᱷᱳᱴᱳᱜ ᱠᱟᱱ ᱛᱟᱦᱮᱱᱟ ᱚᱸᱰᱮ᱾ ᱵᱟᱦᱟ ᱦᱚᱸ ᱛᱚ ᱡᱳᱨ ᱫᱷᱟᱨᱟ ᱜᱮ ᱦᱤᱡᱩᱜ ᱠᱟᱱᱟ ᱥᱮ᱾ ᱱᱤᱛᱚᱜ ᱦᱮᱡ ᱮᱱᱟ, ᱦᱮᱡ ᱮᱱᱟ, ᱦᱮᱡ ᱮᱱᱟ, ᱦᱮᱡ ᱮᱱᱟ, ᱦᱮᱡ ᱮᱱᱟ᱾ ᱱᱤᱛᱚᱜ ᱫᱚ ᱩᱱᱟᱹᱜ ᱡᱳᱨ ᱛᱮᱫᱚ ᱵᱟᱝ ᱦᱮᱡ ᱞᱮᱱᱟ᱾ ᱚᱸᱰᱮ ᱱᱩᱱᱟᱹᱜ ᱡᱟᱹᱥᱛᱤ ᱦᱚᱭ ᱫᱟᱭ ᱥᱮ, ᱢᱚᱛᱞᱚᱵ ᱟᱸᱡᱚᱢᱚᱜ ᱠᱟᱱᱟ ᱥᱮ ᱵᱟᱝ ᱜᱮ, ᱠᱳᱱᱳ ᱟᱭᱰᱤᱭᱟ ᱵᱟᱹᱱᱩᱜᱼᱟ, ᱞᱮᱠᱤᱱ ᱵᱷᱟᱹᱜᱤ ᱵᱩᱡᱷᱟᱹᱜ ᱠᱟᱱᱟ᱾ ᱦᱚᱭ ᱦᱚᱸ ᱦᱚᱭ ᱫᱟ ᱟᱨ ᱱᱟᱡᱟᱨᱟ ᱦᱚᱸ ᱵᱷᱟᱹᱜᱤ ᱜᱮᱭᱟ ᱥᱮ, ᱛᱚ ᱟᱹᱰᱤ ᱨᱟᱹᱥᱠᱟᱹ ᱵᱩᱡᱷᱟᱹᱜ ᱠᱟᱱᱟ᱾ ᱟᱨ ᱱᱚᱰᱮ ᱡᱚᱛᱚ ᱦᱚᱲ ᱥᱮ ᱢᱟᱥᱠ ᱵᱮᱥᱤ ᱦᱚᱲ ᱵᱟᱠᱚ ᱦᱚᱨᱚᱜ ᱟᱠᱟᱫᱼᱟ, ᱥᱟᱹᱨᱤ ᱥᱟᱹᱨᱤᱧ ᱞᱟᱹᱭᱫᱟ, ᱩᱱᱟᱹᱜ ᱵᱮᱥᱤ ᱦᱚᱲ ᱫᱚ ᱵᱟᱠᱚ ᱵᱮᱵᱚᱦᱟᱨ ᱟᱠᱟᱫᱼᱟ᱾ ᱪᱮᱫ ᱞᱟᱛᱟᱨ ᱞᱟᱝ ᱪᱟᱞᱟᱜᱼᱟ? ᱦᱮᱸ, ᱵᱚᱛᱚᱨ ᱵᱟᱢ ᱵᱩᱡᱷᱟᱹᱣ ᱮᱫᱟ? ᱵᱟᱢ ᱵᱩᱡᱷᱟᱹᱣ ᱮᱫᱟ? ᱠᱟᱹᱡ ᱦᱚᱸ? ᱛᱤᱱᱟᱹᱜ ᱵᱷᱚᱭᱚᱝᱠᱚᱨ ᱫᱟᱜ ᱧᱮᱞ ᱯᱮ ᱢᱟᱥᱮ ᱦᱟᱱᱮ᱾ ᱢᱟᱥᱮ, ᱟᱨ ᱱᱤᱛᱚᱜ ᱱᱚᱰᱮ ᱦᱚᱲ ᱵᱟᱠᱚ ᱪᱟᱞᱟᱜ ᱠᱟᱱᱟ, ᱵᱟᱠᱷᱟᱱ ᱫᱚ ᱟᱹᱞᱤᱧ ᱦᱚᱸᱞᱤᱧ ᱢᱚᱱᱮᱭᱮᱫ ᱛᱟᱦᱮᱱᱟ ᱪᱟᱞᱟᱣ ᱚᱸᱰᱮ᱾ ᱱᱩᱭ ᱟᱹᱰᱤ ᱡᱟᱹᱥᱛᱤ ᱜᱮ ᱱᱚᱛᱮ ᱨᱮ ᱪᱟᱞᱟᱣ ᱛᱮ ᱛᱤᱸᱜᱩ ᱥᱟᱱᱟᱭᱮ ᱠᱟᱱᱟ, ᱤᱧᱤᱧ ᱢᱟᱱᱟᱭᱮ ᱠᱟᱱᱟ, ᱟᱞᱚᱢ ᱪᱟᱞᱟᱜᱼᱟ ᱟᱢ ᱫᱚ᱾ ᱵᱟᱭ ᱪᱟᱱᱥ ᱡᱩᱫᱤᱢ ᱧᱩᱨ ᱮᱢᱟᱱ ᱞᱮᱱᱠᱷᱟᱱ ᱱᱚᱰᱮ ᱴᱷᱤᱠᱟᱹᱭ ᱜᱮᱭᱟ ᱯᱮ ᱥᱮ, ᱢᱟᱥᱮ ᱱᱚᱜᱼᱚᱭ ᱦᱟᱹᱱᱤ, ᱦᱟᱹᱱᱤ, ᱢᱟᱥᱮ ᱦᱟᱹᱱᱤ᱾ ᱵᱟᱭ ᱪᱟᱱᱥ ᱡᱩᱫᱤ ᱧᱩᱨ ᱮᱢᱟᱱ ᱞᱮᱱᱠᱷᱟᱱᱮᱢ ᱴᱷᱤᱠᱟᱹᱭ ᱫᱟᱢ ᱥᱮ? ᱯᱟᱭᱨᱟᱢ ᱵᱟᱲᱟᱭᱟ? ᱟᱪᱪᱷᱟ, ᱢᱟ ᱱᱚᱛᱮ ᱨᱮ ᱠᱷᱤᱪᱟᱹᱣ ᱢᱮ᱾ ᱱᱤᱛᱚᱜ ᱫᱚ ᱤᱧ ᱠᱟᱹᱴᱤᱡ ᱯᱷᱳᱴᱳᱧ ᱠᱷᱤᱪᱟᱹᱣᱟ ᱟᱨ ᱱᱩᱭ ᱛᱤᱧ ᱠᱮᱢᱮᱨᱟᱢᱮᱱ᱾ ᱱᱟᱣᱟ ᱠᱮᱢᱮᱨᱟᱢᱮᱱ ᱠᱟᱱᱟᱭ, ᱠᱷᱤᱪᱟᱹᱣ ᱜᱮ ᱵᱷᱟᱹᱜᱤ ᱵᱟᱭ ᱜᱟᱱᱟ᱾ ᱴᱷᱤᱠ ᱜᱮᱭᱟ, ᱟᱯᱮ ᱤᱱᱥᱴᱟᱜᱨᱟᱢ ᱨᱮ ᱯᱷᱚᱞᱳᱧ ᱯᱮ, ᱡᱟᱦᱟᱸᱭ ᱠᱚ ᱵᱟᱯᱮ ᱯᱷᱚᱞᱳᱧ ᱠᱟᱱᱟ ᱱᱤᱛᱚᱜ ᱫᱷᱟᱹᱨᱤᱡ ᱛᱮᱦᱚᱸ᱾ It's Lakshman ᱢᱟᱱᱰᱤ ᱚᱞ ᱯᱮ ᱭᱟ ᱯᱷᱤᱨ DML ᱚᱞ ᱯᱮ, ᱤᱧ ᱦᱤᱡᱩᱜ ᱟᱹᱧ᱾ ᱟᱨ ᱯᱷᱳᱴᱳ ᱠᱚ ᱞᱟᱭᱤᱠ ᱵᱟᱲᱟᱭ, ᱵᱟᱱᱟ ᱦᱚᱲᱟᱜ ᱜᱮ ᱞᱟᱭᱤᱠ ᱵᱟᱲᱟᱭ ᱯᱮ᱾ ᱤᱧ ᱯᱟᱨᱤᱧ ᱠᱷᱤᱪᱟᱹᱣ ᱞᱮᱜᱮ᱾ ᱫᱟᱜ ᱠᱚᱨᱮ ᱫᱚᱧ ᱵᱚᱛᱚᱨ ᱵᱟᱲᱟᱜ ᱜᱮᱭᱟ, ᱟᱨ ᱱᱚᱛᱮ ᱰᱷᱮᱣ ᱧᱮᱞᱮᱫ ᱜᱮᱭᱟ ᱯᱮ ᱥᱮ, ᱱᱤᱛᱚᱜ ᱧᱮᱞ ᱯᱮ ᱥᱩᱨ ᱠᱷᱚᱱ ᱦᱟᱸᱜ᱾ ᱦᱮᱡ ᱮᱱᱟ᱾ ᱱᱚᱣᱟ ᱫᱚ ᱦᱩᱰᱤᱧ ᱜᱮ ᱛᱟᱦᱮᱸ ᱠᱟᱱᱟ᱾ ᱦᱟᱱᱮ ᱥᱮᱬᱟ ᱦᱤᱡᱩᱜ ᱠᱟᱱᱟ, ᱥᱮᱬᱟ ᱦᱟᱸᱜ᱾ ᱥᱮᱬᱟ ᱦᱤᱡᱩᱜ ᱠᱟᱱᱟ, ᱦᱤᱡᱩᱜ ᱠᱟᱱᱟ, ᱦᱤᱡᱩᱜ ᱠᱟᱱᱟ, ᱦᱤᱡᱩᱜ ᱠᱟᱱᱟ, ᱦᱤᱡᱩᱜ ᱠᱟᱱᱟ, ᱦᱤᱡᱩᱜ ᱠᱟᱱᱟ᱾ ᱳᱭ᱾ ᱟᱨ ᱱᱤᱛᱚᱜ ᱵᱟᱭ ᱴᱷᱤᱠᱟᱹᱜ ᱠᱟᱱᱟ ᱠᱤ ᱪᱮᱫ ᱧᱮᱞ ᱦᱩᱭᱩᱜᱼᱟ ᱟᱨ ᱪᱮᱫ ᱵᱟᱝᱟ᱾ ᱱᱚᱣᱟ ᱧᱮᱞ ᱛᱮᱜᱮ ᱢᱚᱱᱮ ᱜᱮ ᱵᱟᱭ ᱵᱷᱟᱜᱟᱜ ᱠᱟᱱᱟ ᱱᱚᱰᱮ ᱦᱮᱡ ᱠᱟᱛᱮᱫ᱾ ᱟᱨ ᱟᱹᱰᱤ ᱡᱟᱹᱥᱛᱤ ᱜᱮ ᱢᱚᱱᱮ ᱛᱟᱦᱮᱸ ᱠᱟᱱᱟ ᱪᱟᱞᱟᱜ ᱨᱮᱭᱟᱜ, ᱞᱮᱠᱤᱱ ᱢᱮᱵᱤ ᱴᱟᱭᱤᱢ ᱠᱚ ᱱᱤᱛᱚᱜ ᱫᱚ ᱵᱟᱹᱱᱩᱜᱼᱟ, ᱢᱚᱛᱞᱚᱵ ᱴᱟᱭᱤᱢ ᱠᱚ ᱵᱚᱞᱮ ᱳᱵᱷᱟᱨ ᱠᱟᱱᱟ᱾ ᱱᱚᱰᱮ ᱠᱚᱱᱯᱷᱟᱨᱢ ᱟᱨ ᱢᱤᱫ ᱫᱷᱟᱣ ᱞᱤᱧ ᱦᱤᱡᱩᱜᱼᱟ ᱦᱟᱸᱜ ᱞᱟᱭᱤᱯᱷ ᱨᱮ, ᱟᱨ ᱢᱤᱫ ᱫᱷᱟᱣ ᱞᱤᱧ ᱦᱤᱡᱩᱜ ᱜᱮᱭᱟ ᱦᱟᱸᱜ᱾ ᱟᱨ ᱪᱮᱫ ᱞᱮᱠᱟ ᱡᱚᱛᱚ ᱟᱜᱚ ᱦᱚᱪᱚ ᱠᱟᱹᱫᱟᱹᱧ ᱛᱚ, ᱟᱫᱚ ᱯᱩᱨᱟᱹ ᱯᱷᱳᱴᱳ ᱥᱩᱴᱚᱜ ᱠᱟᱱᱟ, ᱪᱤᱠᱟᱹᱜ ᱠᱟᱱᱟ, ᱦᱟᱱᱮ ᱜᱚᱴᱟ ᱜᱚ᱾ ᱵᱟᱝ ᱜᱮ, ᱟᱫᱚ ᱧᱮᱞ ᱢᱮ, ᱟᱢᱤᱧ ᱠᱷᱤᱪᱟᱹᱣ ᱠᱮᱫ ᱢᱮᱭᱟ ᱥᱮ ᱢᱤᱫ ᱫᱷᱟᱣ, ᱟᱫᱚ ᱚᱱᱠᱟ ᱜᱮ ᱤᱧ ᱦᱚᱸ ᱢᱤᱫ ᱫᱷᱟᱣ᱾ ᱤᱧ ᱢᱮᱛᱟᱜ ᱢᱮ ᱤᱱᱠᱟᱹ ᱵᱮᱜᱽ ᱤᱭᱟᱹᱭ ᱢᱮ, ᱟᱢ ᱢᱟᱢ ᱞᱟᱹᱭ ᱠᱮᱫ ᱵᱟᱝ ᱜᱚᱜ ᱠᱟᱹᱧ, ᱛᱚ ᱪᱤᱠᱟᱹᱭᱟᱢ ᱟᱫᱚ? ᱪᱚᱞᱚ ᱛᱚ ᱯᱷᱤᱨ, ᱵᱷᱟᱜᱮ ᱵᱩᱡᱷᱟᱹᱜ ᱠᱟᱱᱟ, ᱨᱤᱞᱥ ᱠᱚᱦᱚᱸ ᱞᱤᱧ ᱵᱮᱱᱟᱣᱟ ᱢᱚᱱᱮ ᱵᱟᱲᱟ ᱫᱟᱞᱤᱧ, ᱟᱭᱰᱤᱭᱟ ᱵᱟᱝ ᱦᱤᱡᱩᱜ ᱠᱟᱱᱟ ᱪᱮᱫ ᱞᱮᱠᱟᱱᱟᱜ ᱵᱮᱱᱟᱣ ᱦᱩᱭᱩᱜᱼᱟ᱾ ᱤᱧ ᱞᱟᱹᱭᱟᱢ ᱠᱟᱱ ᱫᱚ ᱚᱱᱟ ᱤᱭᱟᱹ᱾ ᱯᱟᱭᱨᱟ ᱯᱟᱭᱨᱟ ᱛᱮᱞᱟᱝ ᱯᱟᱨᱚᱢᱚᱜᱼᱟ᱾ ᱦᱳᱭ᱾ ᱪᱚᱞᱚ ᱴᱷᱤᱠ ᱜᱮᱭᱟ᱾ ᱢᱤᱫᱴᱟᱝ ᱪᱮᱫ? ᱱᱚᱛᱮ ᱨᱮᱫᱚ ᱤᱱᱟᱹᱜ ᱜᱮ, ᱪᱤᱠᱟᱹᱛᱮ ᱵᱮᱲᱟ ᱦᱚᱸ ᱰᱩᱵᱩᱡᱚᱜ ᱠᱟᱱᱟ, ᱟᱨ ᱵᱮᱲᱟ ᱰᱩᱵᱩᱡ ᱟᱯᱮ ᱠᱚ ᱫᱮᱠᱷᱟᱣ ᱜᱮᱭᱟ, ᱛᱚ ᱵᱮᱲᱟ ᱰᱩᱵᱩᱡ ᱫᱚ ᱦᱟᱱᱟ ᱫᱷᱟᱨᱮ ᱦᱩᱭᱩᱜ ᱠᱟᱱᱟ᱾ ᱱᱚᱛᱮ ᱠᱷᱚᱱ ᱫᱚ ᱵᱮᱲᱟᱭ ᱨᱟᱠᱟᱵᱟ ᱜᱟᱯᱟ ᱥᱮᱛᱟᱜ ᱦᱟᱸᱜ, ᱟᱨ ᱚᱱᱟ ᱞᱟᱹᱜᱤᱫ ᱛᱮ ᱜᱟᱯᱟ ᱥᱮᱛᱟᱜ ᱤᱱᱛᱮᱡᱟᱨ ᱦᱩᱭᱩᱜᱼᱟ᱾ ᱱᱤᱛᱚᱜ ᱫᱚ ᱦᱟᱱᱛᱮ ᱪᱟᱞᱟᱜ ᱦᱩᱭᱩᱜᱼᱟ᱾ ᱪᱚ, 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 ᱟᱢᱟᱜ ᱢᱟ ᱯᱷᱳᱴᱳ ᱠᱷᱤᱪᱟᱹᱣ ᱜᱮ ᱵᱟᱭ ᱪᱟᱵᱟᱜ ᱠᱟᱱ ᱛᱟᱢᱟ᱾ ᱭᱟ, ᱛᱤᱱᱟᱹᱜ ᱜᱷᱟᱹᱲᱤᱡ ᱮᱢ ᱯᱷᱳᱴᱳᱣᱟ? ᱱᱚᱛᱮ ᱨᱮ ᱯᱩᱨᱟᱹ ᱢᱟᱨᱠᱮᱴ ᱠᱚ ᱞᱟᱜᱟᱣ ᱠᱟᱱᱟ᱾ ᱱᱚᱛᱮ ᱨᱮ ᱧᱮᱞᱟ ᱦᱟᱸᱜ ᱟᱨ ᱢᱤᱫ ᱜᱷᱟᱹᱲᱤᱡ ᱯᱚᱨᱮ ᱟᱹᱭᱩᱵ ᱟᱹᱭᱩᱵ ᱧᱚᱜ ᱠᱟᱛᱮ ᱦᱟᱸᱜ ᱥᱟᱱᱥᱮᱴ ᱨᱮ ᱵᱮᱲᱟ ᱰᱩᱵᱩᱡ ᱮᱱᱟ ᱯᱟᱞᱮ ᱥᱮ ᱨᱟᱦᱞᱟ ᱛᱮ ᱫᱟᱱᱟᱝ ᱮᱱᱟ ᱭᱟ᱾ ᱵᱮᱲᱟ ᱢᱟ ᱨᱟᱦᱞᱟ ᱛᱮ ᱰᱩᱵᱩᱡ ᱮᱱᱟ ᱟᱨ ᱟᱥᱞᱤ ᱯᱟᱞᱮ ᱪᱚ ᱵᱟᱭ ᱧᱮᱞ ᱠᱚᱜᱮᱭᱟ, ᱪᱤᱠᱟᱹᱛᱮ ᱚᱱᱛᱮ ᱨᱮ ᱨᱟᱦᱞᱟ ᱛᱟᱦᱮᱸ ᱠᱟᱱ ᱜᱮᱭᱟ, ᱵᱮᱥᱤ ᱧᱚᱜ ᱜᱮ ᱧᱮᱞᱚᱜ ᱠᱟᱱᱟ ᱦᱮᱸᱫᱮ ᱜᱮ, ᱛᱚ ᱵᱟᱭ ᱧᱮᱞ ᱠᱚᱜ ᱜᱮᱭᱟ ᱯᱟᱞᱮ ᱰᱩᱵᱩᱡ᱾ ᱮᱱᱛᱮ ᱨᱮᱦᱚᱸ ᱡᱟᱦᱟᱸ ᱞᱮᱠᱟ ᱯᱮ ᱧᱮᱞ ᱠᱮᱜᱼᱟ, ᱤᱱᱟᱹ ᱛᱮᱜᱮ ᱢᱚᱱᱮ ᱠᱚ ᱠᱮᱴᱮᱡ ᱦᱟᱛᱟᱲ ᱠᱟᱜ ᱛᱟᱵᱚᱱ ᱯᱮ, ᱪᱤᱠᱟᱹᱛᱮ ᱜᱟᱯᱟ ᱥᱟᱱᱨᱟᱭᱤᱡᱽ ᱯᱟᱠᱠᱟᱧ ᱫᱮᱠᱷᱟᱣ ᱯᱮᱭᱟ ᱦᱟᱸᱜ᱾ ᱜᱟᱯᱟ ᱥᱮᱛᱟᱜ ᱨᱮ ᱥᱮ ᱟᱹᱰᱤ ᱪᱮᱦᱨᱟ ᱧᱮᱞᱚᱜᱼᱟ᱾ ᱞᱟᱹᱭ ᱟᱠᱚ ᱠᱤ ᱱᱚᱰᱮ ᱠᱷᱚᱱ ᱥᱟᱱᱨᱟᱭᱤᱡᱽ ᱫᱚ ᱟᱹᱰᱤ ᱜᱮ ᱪᱮᱦᱨᱟ ᱧᱮᱧᱮᱞᱟ, ᱟᱹᱰᱤ ᱢᱟᱱᱮ ᱟᱹᱰᱤ ᱡᱟᱹᱥᱛᱤ ᱜᱮ᱾ ᱛᱚ ᱛᱟᱺᱜᱤ ᱠᱟᱜ ᱯᱮ ᱦᱟᱸᱜ᱾ ᱟᱨ ᱱᱤᱛᱚᱜ ᱢᱟ ᱵᱮᱲᱟ ᱦᱚᱸ ᱰᱩᱵᱩᱡ ᱮᱱᱟ, ᱞᱟᱜᱽᱵᱷᱟᱜᱽ ᱰᱩᱵᱩᱡ ᱰᱩᱵᱩᱡᱚᱜ ᱠᱟᱱᱟᱭ᱾ ᱦᱟᱞᱠᱟ ᱯᱷᱩᱞᱠᱟ ᱛᱟᱨᱟᱥ ᱧᱮᱞᱚᱜ ᱠᱟᱱᱟ ᱪᱮᱛᱟᱱ ᱨᱮ, ᱚᱱᱟ ᱠᱚᱜᱮ ᱧᱮᱞ ᱠᱟᱛᱮ ᱮᱱᱡᱚᱭ ᱛᱟᱵᱚᱱ ᱯᱮ ᱛᱮᱦᱮᱧ ᱫᱚ᱾ ᱱᱤᱛᱚᱜ ᱱᱩᱭ ᱥᱮ ᱪᱩᱲᱤ ᱦᱟᱛᱟᱣ ᱥᱟᱱᱟ ᱠᱟᱱᱟ, ᱪᱤᱠᱟᱹᱛᱮ ᱚᱲᱟᱜ ᱨᱮᱠᱚ ᱢᱮᱛᱟ ᱠᱟᱫᱮᱭᱟ ᱠᱤ ᱪᱩᱲᱤ ᱠᱚ ᱦᱟᱛᱟᱣ ᱱᱚᱰᱮ ᱠᱷᱚᱱ ᱜᱮ ᱥᱟᱝᱠᱷᱟ᱾ ᱱᱤᱛᱚᱜ ᱚᱱᱟ ᱠᱚᱜᱮ ᱞᱤᱧ ᱧᱮᱞᱟ ᱠᱟᱹᱡ, ᱟᱨ ᱡᱩᱫᱤ ᱦᱟᱛᱟᱣ ᱨᱮᱭᱟᱜ ᱢᱟ ᱢᱮᱱᱟᱜ ᱜᱮᱭᱟ ᱦᱟᱸᱜ, ᱛᱚ ᱛᱤᱱᱟᱹᱜ ᱠᱟᱛᱮ ᱫᱟᱢ ᱚᱱᱟ ᱜᱮ ᱯᱩᱨᱟᱹ ᱞᱤᱧ ᱧᱮᱞ ᱞᱮᱜᱮ, ᱟᱨ ᱤᱱᱟᱹ ᱯᱚᱨᱮ ᱚᱠᱟ ᱨᱮᱞᱤᱧ ᱦᱟᱛᱟᱣ ᱮᱫᱟ ᱚᱱᱟ ᱞᱤᱧ ᱧᱮᱞᱟ᱾ ᱟᱹᱰᱤ ᱪᱮᱦᱨᱟ ᱧᱮᱞᱚᱜ ᱠᱟᱱᱟ᱾ ᱤᱧᱟᱹᱜ ᱯᱷᱳᱱ ᱫᱚ ᱫᱟᱢᱤ ᱯᱷᱳᱱ ᱠᱟᱱ ᱜᱮᱭᱟ᱾ ᱪᱚ, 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 ᱪᱚ᱾ ᱚᱠᱟᱨᱮ ᱪᱚᱞᱚ᱾ ᱪᱮᱦᱨᱟ ᱪᱮᱦᱨᱟ ᱜᱮ ᱱᱚᱰᱮ ᱫᱚ᱾ एक पैकेट पूरा चाहिए? कितना और क्या? 180। ᱪᱮᱞᱮ, ᱟᱞᱮ ᱫᱚ 100 ᱴᱟᱠᱟ ᱠᱟᱛᱮᱫ᱾ ᱧᱮᱞ ᱢᱮ, ᱧᱮᱞ ᱢᱮ, ᱪᱚᱭᱮᱥ ᱢᱮ᱾ 180 ᱴᱟᱠᱟ ᱠᱟᱛᱮᱫ᱾ ᱟᱹᱰᱤ ᱠᱷᱟᱹᱯᱟᱹᱨᱤᱭᱟᱹ ᱛᱮ ᱢᱤᱫᱴᱟᱝ ᱪᱩᱲᱤ ᱞᱤᱧ ᱦᱟᱛᱟᱣ ᱠᱮᱫᱟ᱾ ᱛᱤᱱᱟᱹᱜ ᱛᱮᱞᱤᱧ ᱦᱟᱛᱟᱣ ᱠᱮᱫᱟ? 180 ᱴᱟᱠᱟ ᱫᱟᱢ ᱞᱮ, ᱟᱹᱰᱤ ᱠᱷᱟᱹᱯᱟᱹᱨᱤᱭᱟᱹ ᱛᱮ 100 ᱴᱟᱠᱟ ᱛᱮᱞᱤᱧ ᱦᱟᱛᱟᱣ ᱠᱮᱫᱟ᱾ ᱟᱨ ᱧᱤᱫᱟᱹ ᱨᱮᱭᱟᱜ ᱟᱹᱰᱤ ᱪᱮᱦᱨᱟ ᱜᱮ ᱡᱩᱞᱩᱜ ᱠᱟᱱᱟ᱾ ᱠᱟᱹᱡ ᱧᱮᱞ ᱧᱚᱜ ᱯᱮ, ᱤᱱᱟᱹ ᱯᱚᱨᱮ ᱚᱲᱟᱜ ᱪᱟᱞᱟᱜ ᱦᱩᱭᱩᱜᱼᱟ᱾ ᱡᱟᱹᱥᱛᱤ ᱜᱮ ᱨᱮᱸᱜᱮᱡ ᱧᱚᱜ ᱵᱩᱡᱷᱟᱹᱜ ᱠᱟᱱ ᱛᱟᱦᱮᱱᱟ, ᱛᱚ ᱚᱱᱟ ᱠᱷᱟᱹᱛᱤᱨ ᱛᱮ ᱠᱟᱹᱡ ᱡᱟᱦᱟᱱᱟᱜ ᱡᱚᱢ ᱢᱟ ᱦᱩᱭᱩᱜ ᱜᱮᱭᱟ ᱥᱮ, ᱟᱨ ᱤᱧᱟᱹᱜ ᱯᱷᱮᱵᱟᱨᱮᱴ, ᱟᱨ ᱥᱤᱢᱟ ᱦᱚᱸ ᱯᱷᱮᱵᱟᱨᱮᱴ ᱵᱮᱱᱟᱣ ᱤᱫᱤᱜ ᱠᱟᱱᱟ᱾ ᱟᱨ ᱟᱹᱣᱨᱤ ᱦᱤᱡᱩᱜ, ᱟᱹᱣᱨᱤ ᱦᱤᱡᱩᱜ, ᱦᱤᱡᱩᱜ ᱞᱟᱹᱜᱤᱫ᱾ ᱛᱚ ᱴᱷᱤᱠᱟᱹᱭ ᱜᱮᱭᱟ ᱯᱮ ᱥᱮ, ᱥᱟᱣᱩᱛᱷ ᱨᱮᱫᱚ ᱠᱟᱭᱨᱟ ᱥᱟᱠᱟᱢ ᱨᱮᱠᱚ ᱮᱢᱚᱜᱼᱟ ᱫᱟᱠᱟ᱾ ᱛᱟᱺᱜᱤ ᱦᱩᱭᱩᱜ ᱠᱟᱱᱟ ᱛᱤᱨᱮᱠᱚ ᱟᱹᱜᱩᱭᱮᱫᱟ ᱟᱨ ᱡᱚᱢ ᱦᱩᱭᱩᱜᱼᱟ᱾ ᱥᱮᱴᱮᱨ ᱩᱛᱟᱹᱨ ᱟᱠᱟᱱᱟ ᱵᱤᱨᱭᱟᱱᱤ᱾ ᱱᱚᱣᱟ ᱫᱚ ᱰᱟᱭᱨᱮᱠᱴ ᱩᱵ ᱩᱛᱟᱹᱨ ᱦᱩᱭᱩᱜᱼᱟ, ᱵᱟᱠᱷᱟᱱ ᱫᱚ ᱵᱟᱭ ᱜᱟᱱᱚᱜᱼᱟ᱾ ᱵᱟᱥ᱾ ᱭᱟ, ᱪᱤᱠᱮᱱ ᱵᱤᱨᱭᱟᱱᱤ ᱞᱟᱹᱭ ᱠᱟᱜ ᱜᱮ, ᱵᱟᱨᱭᱟ ᱯᱮᱭᱟ ᱯᱤᱥ ᱜᱮ ᱵᱤᱨᱭᱟᱱᱤ ᱪᱤᱠᱮᱱ ᱟᱹᱜᱩ ᱠᱟᱜᱼᱟ᱾ ᱪᱚᱞᱚ ᱴᱷᱤᱠ ᱜᱮᱭᱟ, ᱡᱚᱢ ᱦᱩᱭ ᱞᱮᱱᱜᱮ᱾ ᱟᱫᱚ ᱪᱮᱫ ᱮᱢ ᱞᱟᱹᱭᱟ, ᱱᱩᱭ ᱦᱚᱸ ᱪᱷᱩᱴᱟᱹᱣ ᱠᱟᱱᱟ ᱵᱷᱤᱰᱤᱭᱳ ᱵᱮᱱᱟᱣ᱾ ᱡᱚᱢ ᱦᱩᱭ ᱞᱮᱱᱜᱮ᱾ ᱟᱨ ᱪᱮᱦᱨᱟ ᱜᱮ ᱧᱮᱞᱚᱜ ᱠᱟᱱᱟ ᱛᱮᱦᱮᱧᱟᱜ ᱦᱚᱸ᱾ ᱟᱨ ᱟᱹᱞᱤᱧ ᱟᱹᱞᱤᱧᱟᱜ ᱦᱳᱴᱮᱞ ᱞᱤᱧ ᱥᱮᱴᱮᱨᱮᱱᱟ, ᱟᱵᱚ ᱠᱚᱣᱟᱜ ᱦᱳᱴᱮᱞ ᱞᱤᱧ ᱥᱮᱴᱮᱨᱮᱱᱟ᱾ ᱛᱮᱦᱮᱧ ᱞᱟᱹᱜᱤᱫ ᱫᱚ ᱚᱱᱟ ᱫᱚ ᱟᱵᱚᱣᱟᱜ ᱠᱟᱱ ᱜᱮᱭᱟ ᱦᱟᱸᱜ᱾ ᱟᱨ ᱪᱮᱫ ᱞᱮᱠᱟᱢ ᱵᱩᱡᱷᱟᱹᱣ ᱠᱮᱜᱼᱟ? ᱵᱮᱥ ᱜᱮ᱾ ᱜᱟᱯᱟ ᱥᱮᱛᱟᱜ ᱟᱨᱦᱚᱸ ᱵᱮᱥ ᱵᱩᱡᱷᱟᱹᱜᱼᱟ᱾ ᱜᱟᱯᱟ ᱥᱮᱛᱟᱜ ᱟᱨᱦᱚᱸ ᱵᱷᱟᱹᱜᱤ ᱵᱩᱡᱷᱟᱹᱜᱼᱟ ᱦᱟᱸᱜ᱾ ᱛᱚ ᱜᱟᱯᱟ ᱨᱮᱭᱟᱜ ᱵᱷᱤᱰᱤᱭᱳ ᱞᱟᱹᱜᱤᱫ ᱛᱮᱦᱚᱸ ᱛᱟᱺᱜᱤ ᱠᱟᱜ ᱛᱟᱵᱚᱱ ᱯᱮ᱾ ᱪᱮᱫ ᱤᱧ ᱞᱟᱹᱭᱟ? ᱦᱤᱲᱤᱧ ᱠᱮᱫᱟᱹᱧ᱾ ᱤᱱᱥᱴᱟᱜᱨᱟᱢ ᱨᱮ ᱯᱷᱚᱞᱳ ᱞᱤᱧ ᱯᱮ᱾ ᱵᱟᱥ, ᱤᱱᱥᱴᱟᱜᱨᱟᱢ ᱨᱮ ᱯᱷᱚᱞᱳ ᱞᱤᱧ ᱯᱮ᱾ ᱟᱹᱰᱤ ᱠᱚᱢ ᱜᱮ ᱯᱷᱚᱞᱳᱣᱟᱨ ᱢᱮᱱᱟᱜ ᱠᱚᱣᱟ, ᱱᱩᱭ ᱨᱮᱱ 2800, ᱤᱧ ᱨᱮᱱ 2200᱾ ᱯᱷᱚᱞᱳᱧ ᱛᱟᱵᱚᱱ ᱯᱮ, ᱤᱧ ᱦᱚᱸ ᱠᱟᱹᱡ ᱫᱷᱮᱭᱟᱱ ᱮᱢᱟᱹᱧ ᱛᱟᱵᱚᱱ ᱯᱮ᱾ ᱤᱧ ᱰᱨᱮᱥ ᱠᱚ ᱞᱟᱦᱟ ᱵᱚᱫᱚᱞ ᱞᱮᱱᱜᱮ, ᱤᱱᱟᱹ ᱯᱚᱨᱮ ᱧᱮᱞ ᱦᱩᱭᱩᱜ ᱠᱟᱱᱟ ᱪᱮᱫ ᱠᱚ ᱪᱤᱠᱟᱹ ᱦᱩᱭᱩᱜᱼᱟ᱾ ᱟᱨ ᱟᱹᱞᱤᱧ ᱴᱷᱮᱱ ᱢᱟ ᱪᱟᱨᱡᱟᱨ ᱨᱮᱭᱟᱜ ᱮᱰᱟᱯᱴᱟᱨ ᱜᱮ ᱵᱟᱹᱞᱤᱧ ᱟᱹᱜᱩ ᱞᱮᱜᱼᱟ, ᱠᱷᱟᱹᱞᱤ ᱠᱮᱵᱚᱞ ᱛᱮᱫ ᱢᱮᱱᱟᱜᱼᱟ ᱟᱨ ᱯᱟᱣᱟᱨ ᱵᱮᱝᱠ ᱢᱮᱱᱟᱜᱼᱟ, ᱚᱱᱟᱛᱮ ᱠᱟᱹᱢᱤ ᱪᱟᱞᱟᱣ ᱦᱩᱭᱩᱜᱼᱟ᱾ ᱮᱱᱛᱮ ᱨᱮᱦᱚᱸ ᱵᱷᱟᱹᱜᱤ ᱜᱮᱭᱟ᱾ ᱩᱱᱟᱹᱜ ᱰᱷᱮᱨ ᱥᱟᱢᱟᱱ ᱵᱟᱝ ᱟᱹᱜᱩ ᱥᱟᱱᱟᱭᱮᱫ ᱞᱮ ᱛᱟᱦᱮᱸᱜᱼᱟ, ᱛᱚ ᱚᱱᱟ ᱠᱷᱟᱹᱛᱤᱨ᱾ ᱟᱹᱜᱩ ᱠᱟᱛᱮ ᱦᱚᱸᱢ ᱪᱤᱠᱟᱹ ᱠᱮᱭᱟ? ᱟᱹᱜᱩ ᱠᱟᱛᱮ ᱦᱚᱸᱢ ᱪᱤᱠᱟᱹ ᱠᱮᱭᱟ ᱱᱚᱰᱮ ᱫᱚ? ᱯᱟᱥᱮ ᱢᱤᱫ ᱧᱤᱫᱟᱹ ᱨᱮᱭᱟᱜ ᱥᱚᱢᱚᱭ ᱠᱟᱱᱟ, ᱢᱤᱫ ᱧᱤᱫᱟᱹ ᱠᱷᱟᱹᱞᱤ ᱛᱟᱦᱮᱱ ᱦᱩᱭᱩᱜᱼᱟ ᱟᱨ ᱜᱟᱯᱟ ᱥᱮᱛᱟᱜ ᱠᱷᱚᱱ ᱜᱮ ᱩᱰᱟᱹᱣ ᱦᱩᱭᱩᱜᱼᱟ᱾ ᱴᱷᱤᱠ ᱟᱪᱷᱮ? ᱭᱟ, ᱵᱟᱛᱷᱨᱩᱢ ᱫᱚ ᱵᱚᱱᱫᱚᱭ ᱢᱮᱭᱟ, ᱥᱮ ᱤᱡ ᱡᱚᱝ ᱠᱚ ᱥᱩᱨᱮᱫ ᱢᱮᱭᱟ? ᱵᱚᱱᱫᱚ ᱠᱟᱜᱼᱟ ᱵᱚᱱ ᱱᱚᱣᱟ ᱫᱚ᱾